ᱰᱟᱝᱨᱤ ᱤᱡ ᱨᱮ ᱛᱷᱟᱹᱞᱤ ᱠᱟᱱᱟᱭ᱾ ᱤᱧ ᱢᱟᱢ ᱛᱟᱠᱚ ᱫᱚ ᱠᱟᱹᱢᱤᱭᱟᱠᱚ, ᱠᱟᱹᱢᱤᱭᱟᱠᱚ᱾ ᱱᱚᱛᱮ ᱢᱤᱫᱴᱤᱡ ᱵᱤᱧ ᱮ ᱦᱮᱡ ᱟᱠᱟᱱᱟ᱾ ᱛᱚ ᱡᱚᱦᱟᱨ ᱜᱮ ᱥᱟᱱᱟᱢ ᱠᱚ, ᱥᱟᱜᱮᱱ ᱥᱤᱛᱟᱞ ᱵᱞᱚᱜᱥ ᱤᱭᱩᱴᱩᱵᱽ ᱪᱮᱱᱮᱞ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱠᱟᱱᱟ 9 ᱛᱟᱹᱨᱤᱠᱷ ᱟᱨ ᱱᱤᱛᱚᱜ ᱴᱟᱭᱤᱢ ᱦᱩᱭᱩᱜ ᱠᱟᱱᱟ ᱥᱮᱛᱟᱜ ᱨᱮᱱᱟᱜ 8:30 ᱵᱟᱡᱮ᱾ ᱟᱨ ᱱᱤᱛᱚᱜ ᱜᱮ ᱱᱟᱥᱛᱟ ᱵᱟᱲᱟ ᱠᱚᱫᱚ ᱦᱩᱭ ᱟᱠᱟᱱᱟ᱾ ᱟᱨ ᱱᱤᱛᱚᱜ ᱫᱚ ᱦᱟᱸᱜ ᱵᱟᱹᱫᱽ ᱥᱮᱫ ᱜᱮᱞᱮ ᱪᱟᱞᱟᱜ ᱠᱟᱱᱟ᱾ ᱛᱚ ᱚᱱᱛᱮ ᱨᱮ ᱵᱟᱹᱫᱽ ᱨᱮ ᱛᱩᱲᱤ ᱛᱟᱞᱮ ᱵᱤᱞᱤ ᱟᱠᱟᱱᱟ, ᱛᱚ ᱚᱱᱟᱜᱮ ᱦᱟᱸᱜ ᱛᱩᱫ ᱦᱩᱭᱩᱜ ᱞᱟᱹᱜᱤᱫ᱾ ᱟᱨ ᱱᱚᱜᱼᱚᱭ ᱡᱚᱛᱚ ᱦᱚᱲ ᱞᱮ ᱪᱟᱞᱟᱜ ᱠᱟᱱᱟ, ᱱᱤᱛᱚᱜ ᱯᱩᱨᱟᱹ ᱨᱮᱰᱤ ᱠᱟᱱᱟᱞᱮ᱾ ᱛᱚ ᱫᱟᱠᱟ ᱠᱚᱫᱚ ᱵᱟᱞᱮ ᱡᱚᱢ ᱟᱠᱟᱫᱼᱟ ᱦᱟᱸᱜ, ᱠᱷᱟᱹᱞᱤ ᱞᱮ ᱱᱟᱥᱛᱟ ᱟᱠᱟᱱᱟ᱾ ᱪᱷᱳᱞᱟ ᱞᱮ ᱦᱚᱞᱟ ᱞᱮ ᱞᱚᱦᱚᱫ ᱞᱮᱫ ᱛᱟᱦᱮᱱᱟ, ᱚᱱᱟ ᱵᱮᱨᱮᱞ ᱪᱷᱳᱞᱟ ᱜᱮ, ᱛᱚ ᱚᱱᱟᱜᱮ ᱡᱚᱢ ᱦᱩᱭ ᱟᱠᱟᱱᱟ᱾ ᱟᱨ ᱱᱚᱜᱼᱚᱭ ᱵᱤᱴᱤ ᱦᱚᱸ ᱪᱟᱞᱟᱜ ᱠᱟᱱᱟ ᱛᱮᱦᱮᱧ ᱫᱚ᱾ ᱤᱧ ᱫᱚ ᱫᱟᱠᱟ ᱡᱚᱢ ᱠᱮᱫᱟ᱾ ᱟᱨ ᱵᱤᱴᱤ ᱫᱚ ᱫᱟᱠᱟᱭ ᱡᱚᱢ ᱟᱠᱟᱫᱼᱟ, ᱛᱚ ᱟᱹᱞᱤᱧ ᱜᱮ ᱦᱟᱸᱜ ᱫᱟᱠᱟ ᱵᱟᱹᱞᱤᱧ ᱡᱚᱢ ᱟᱠᱟᱫᱼᱟ᱾ ᱛᱚ ᱛᱤᱱᱟᱹᱜ ᱜᱷᱟᱹᱲᱤᱡ ᱦᱟᱸᱜ ᱞᱮ ᱛᱩᱫ ᱫᱟᱲᱮᱭᱟᱜ ᱠᱟᱱᱟ, ᱛᱚ ᱤᱱᱟᱹᱜ ᱞᱮ ᱛᱩᱫᱟ ᱦᱟᱸᱜ᱾ ᱟᱨ ᱟᱭᱳ ᱫᱚ ᱮᱱᱟᱝ ᱨᱮ ᱪᱟᱞᱟᱣ ᱟᱠᱟᱱᱟ ᱩᱱᱤ ᱫᱚ᱾ ᱛᱚ ᱵᱟᱹᱦᱩ ᱢᱟ ᱫᱟᱠᱟ ᱠᱚ ᱪᱚᱸᱫᱟ ᱵᱟᱲᱟᱭᱮᱫ ᱛᱟᱦᱮᱱᱟ ᱥᱮ ᱩᱛᱩ ᱠᱚ, ᱛᱚ ᱟᱭᱳ ᱫᱚ ᱩᱱᱤ ᱠᱮᱥᱟᱨᱤ ᱛᱩᱫ ᱦᱟᱛᱟᱲᱮᱜᱼᱟᱭ ᱦᱟᱸᱜ᱾ ᱛᱚ ᱪᱚᱞᱚ ᱛᱚᱵᱮ ᱪᱟᱞᱟᱣ ᱮᱱ ᱜᱮᱞᱮ ᱦᱟᱸᱜ, ᱟᱨ ᱛᱤᱱᱟᱹᱜ ᱜᱟᱱ ᱟᱭᱳ ᱠᱮᱥᱟᱨᱤ ᱛᱩᱫ ᱟᱠᱟᱫ ᱫᱮᱠᱷᱟᱣ ᱟᱯᱮ ᱛᱟᱵᱚᱱᱟᱹᱧ ᱦᱟᱸᱜ᱾ ᱟᱨ ᱟᱞᱮ ᱦᱟᱸᱜ ᱛᱤᱱᱟᱹᱜ ᱜᱟᱱ ᱛᱩᱫ ᱫᱟᱲᱮᱭᱟᱜ ᱠᱟᱱᱟᱞᱮ ᱛᱮᱦᱮᱧ, ᱤᱱᱟᱹᱜ ᱞᱮ ᱛᱩᱫᱟ ᱟᱨ ᱞᱮ ᱨᱩᱣᱟᱹᱲ ᱦᱤᱡᱩᱜᱼᱟ ᱦᱟᱸᱜ᱾ ᱱᱤᱛᱚᱜ ᱢᱟ 8:30 ᱵᱟᱡᱮ ᱦᱩᱭᱩᱜ ᱠᱟᱱᱟ, ᱤᱱᱠᱟᱹ 12 ᱵᱟᱡᱮ ᱜᱟᱱ ᱫᱷᱟᱹᱨᱤᱡ ᱞᱮ ᱛᱩᱫᱟ ᱟᱨ ᱞᱮ ᱨᱩᱣᱟᱹᱲᱟ᱾ ᱛᱚ ᱪᱚᱞᱚ ᱛᱚᱵᱮ ᱪᱟᱞᱟᱣ ᱞᱮᱱ ᱜᱮᱞᱮ᱾ ᱪᱚ, ᱪᱤᱠᱟᱹᱜ ᱠᱟᱱᱟ ᱵᱤᱱ? ᱫᱮᱞᱟ, ᱛᱩᱫ ᱫᱚᱵᱚᱱ᱾ ᱦᱤᱡᱩᱜ ᱠᱟᱱᱟ᱾ ᱫᱩ ᱛᱚᱵᱮ ᱫᱟᱛᱨᱚᱢ ᱟᱹᱜᱩᱭ ᱢᱮ᱾ ᱟᱞᱮ ᱪᱟᱞᱟᱣ ᱦᱟᱛᱟᱲᱚᱜ ᱠᱟᱱᱟᱞᱮ, ᱦᱮᱸ? ᱦᱤᱡᱩᱜ ᱢᱮ ᱦᱟᱸᱜ᱾ ᱚ, ᱫᱟᱛᱨᱚᱢ ᱵᱟᱞᱮ ᱤᱫᱤᱭᱮᱫ ᱛᱟᱦᱮᱱᱟ ᱟᱞᱮ ᱫᱚ᱾ ᱟᱞᱮ ᱞᱮ ᱢᱚᱱᱮ ᱜᱚᱫᱮᱜᱼᱟ ᱯᱟᱞᱮ ᱛᱤ ᱛᱮᱜᱮ ᱞᱮ ᱛᱩᱫ ᱫᱟᱲᱮᱭᱟᱜᱼᱟ, ᱢᱮᱱᱠᱷᱟᱱ ᱫᱚ ᱛᱤ ᱛᱮᱫᱚ ᱦᱟᱹᱥᱩ ᱠᱟᱱᱟ᱾ ᱦᱮᱸ? ᱪᱮᱫ? ᱫᱟᱛᱨᱚᱢ ᱵᱟᱠᱷᱟᱱ ᱵᱟᱭ ᱜᱟᱱᱚᱜᱼᱟ, ᱯᱩᱨᱟᱹ ᱛᱤ ᱦᱟᱹᱥᱩᱣᱟ ᱵᱟᱠᱷᱟᱱ᱾ ᱚᱱᱟ ᱠᱷᱟᱹᱛᱤᱨ ᱵᱟᱹᱦᱩ ᱫᱟᱛᱨᱚᱢ ᱟᱹᱜᱩᱭ ᱨᱩᱣᱟᱹᱲ ᱮᱱᱟ᱾ ᱟᱫᱚ ᱟᱞᱮ ᱫᱚ ᱤᱱᱠᱟᱹ ᱜᱮᱞᱮ ᱢᱚᱱᱮ ᱜᱚᱫᱮᱫ ᱛᱟᱦᱮᱱᱟᱞᱮ, ᱟᱞᱮ ᱛᱤ ᱛᱮᱞᱮ ᱛᱩᱫ ᱜᱚᱫᱟ ᱦᱟᱸᱜ, ᱚᱨ ᱛᱩᱫ᱾ ᱟᱫᱚ ᱠᱮᱴᱮᱡ ᱜᱮᱭᱟ᱾ ᱛᱤᱱᱟᱹᱜ, ᱵᱟᱨᱭᱟᱢ ᱟᱹᱜᱩᱭᱟ ᱥᱮ? ᱦᱳᱭ, ᱵᱟᱨᱭᱟ ᱜᱮ, ᱤᱧ ᱢᱤᱫᱴᱟᱝ᱾ ᱪᱤᱠᱟᱹᱜ ᱠᱟᱱᱟ ᱵᱤᱴᱤ ᱫᱚ ᱟᱫᱚ? ᱨᱟᱜ ᱨᱟᱜ ᱛᱮ ᱪᱟᱞᱟᱜ ᱠᱟᱱᱟᱭ᱾ ᱵᱟᱹᱞᱤᱧ ᱤᱫᱤ ᱢᱮᱭᱟ ᱦᱟᱸᱜ᱾ ᱠᱮᱥᱟᱨᱤ ᱫᱚ ᱟᱞᱚᱢ ᱛᱩᱫᱟ, ᱦᱚᱲᱟᱜ ᱠᱟᱱᱟ, ᱫᱟᱞ ᱢᱮᱭᱟ ᱠᱚ᱾ ᱵᱩᱡᱷᱟᱹᱣ? ᱦᱚᱲᱟᱜ ᱠᱮᱥᱟᱨᱤ ᱠᱟᱱᱟ᱾ ᱟᱵᱚᱣᱟᱜ ᱠᱮᱥᱟᱨᱤ ᱛᱩᱫ ᱢᱮ ᱦᱟᱸᱜ᱾ ᱵᱟᱦᱟ ᱟᱹᱰᱤ ᱪᱮᱦᱨᱟ ᱢᱮᱱᱟᱜ ᱛᱟᱠᱚᱣᱟ᱾ ᱦᱮᱸ? ᱵᱟᱦᱟ᱾ ᱦᱟᱹᱱᱤ ᱟᱭᱳ ᱢᱟᱭ ᱨᱩᱣᱟᱹᱲ ᱠᱟᱱ ᱫᱚ᱾ ᱦᱟᱹᱱᱤ ᱛᱩᱫ ᱦᱩᱭ ᱠᱮᱜᱼᱟ ᱯᱟᱞᱮ, ᱟᱭᱳ ᱫᱚ ᱨᱩᱣᱟᱹᱲ ᱠᱟᱱᱟᱭ᱾ ᱦᱟᱹᱱᱤ ᱦᱟᱱᱛᱮ ᱨᱮ ᱵᱟᱭ ᱧᱮᱞᱚᱜ ᱠᱟᱱᱟ, ᱦᱟᱹᱱᱤ ᱦᱟᱱᱛᱮ ᱨᱮ᱾ ᱪᱷᱟᱛᱟ ᱵᱟᱹᱵᱤᱱ ᱟᱹᱜᱩ ᱞᱮᱜᱼᱟ? ᱵᱤᱴᱤ, ᱥᱤᱛᱩᱝ ᱢᱮᱭᱟ ᱦᱟᱸᱜ᱾ ᱩᱢᱩᱞ᱾ ᱫᱟᱨᱮ ᱩᱢᱩᱞ᱾ ᱚᱸᱰᱮ ᱫᱟᱨᱮ ᱩᱢᱩᱞ ᱦᱟᱱᱮ ᱦᱟᱱᱛᱮ ᱨᱮ ᱟᱹᱰᱤ ᱡᱷᱟᱹᱞ ᱨᱮ ᱢᱮᱱᱟᱜᱼᱟ᱾ ᱱᱚᱛᱮ ᱢᱤᱫᱴᱤᱡ ᱵᱤᱧ ᱮ ᱦᱮᱡ ᱟᱠᱟᱱᱟ, ᱧᱟᱢ ᱞᱮᱫᱮᱭᱟᱠᱚ ᱱᱩᱠᱩ, ᱞᱟᱹᱭᱮᱫᱼᱟ ᱠᱚ᱾ ᱟᱫᱚ ᱚᱱᱟᱜᱮ ᱵᱚᱛᱚᱨ ᱵᱚᱛᱚᱨ ᱛᱮᱞᱮ ᱪᱟᱞᱟᱜ ᱠᱟᱱᱟ᱾ ᱢᱟᱨᱟᱝ ᱩᱛᱟᱹᱨ ᱵᱤᱧ ᱠᱚ ᱧᱟᱢ ᱞᱮᱫᱮ ᱛᱟᱦᱮᱱᱟ᱾ ᱵᱚᱛᱚᱨ ᱜᱮ ᱵᱩᱡᱷᱟᱹᱜ ᱠᱟᱱᱟ ᱧᱮᱞ ᱧᱮᱞ ᱛᱮ᱾ ᱩᱱᱤ ᱤᱭᱟᱹ ᱵᱟᱞᱟ ᱵᱤᱧ ᱢᱮᱱᱟᱭᱟ, ᱯᱩᱭᱥᱟᱹ ᱵᱟᱞᱟ, ᱯᱩᱭᱥᱟᱹ ᱪᱷᱟᱯ ᱵᱟᱞᱟ᱾ ᱟᱫᱚ ᱵᱚᱛᱚᱨ ᱜᱮ ᱵᱩᱡᱷᱟᱹᱜ ᱠᱟᱱᱟ᱾ ᱫᱚᱢᱮ ᱠᱚ ᱧᱟᱢᱚᱜ ᱠᱟᱱᱟ ᱵᱟᱹᱫᱽ ᱨᱮ᱾ ᱛᱚ ᱱᱚᱜᱼᱚ ᱱᱟ ᱵᱟᱹᱫᱽ ᱜᱮ ᱟᱭᱳ ᱛᱩᱫ ᱟᱠᱟᱫᱼᱟᱭ ᱛᱮᱦᱮᱧ ᱠᱮᱥᱟᱨᱤ ᱵᱟᱹᱫᱽ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚᱭ ᱱᱤᱱᱟᱹᱜ ᱛᱩᱫ ᱟᱠᱟᱫᱼᱟ᱾ ᱟᱨ ᱱᱚᱜᱼᱚ ᱱᱚᱛᱮ ᱫᱚ ᱵᱟᱹᱠᱤ ᱢᱮᱱᱟᱜ ᱜᱮᱭᱟ, ᱨᱚᱦᱚᱲ ᱪᱟᱵᱟ ᱟᱠᱟᱱᱟ ᱯᱩᱨᱟᱹ ᱡᱚᱛᱚ᱾ ᱛᱚ ᱯᱷᱟᱭᱱᱟᱞᱤ ᱵᱟᱹᱫᱽ ᱞᱮ ᱥᱮᱴᱮᱨ ᱮᱱᱟ᱾ ᱱᱚᱜᱼᱚᱭ ᱡᱟᱦᱟᱸ ᱛᱟᱭᱚᱢ ᱥᱮᱫ ᱨᱮ ᱵᱟᱹᱫᱽ ᱯᱮ ᱧᱮᱞ ᱧᱟᱢᱮᱫᱼᱟ, ᱱᱚᱜᱼᱚ ᱱᱟ ᱵᱟᱹᱫᱽ ᱜᱮ ᱦᱟᱸᱜ ᱤᱨ ᱦᱩᱭᱩᱜᱼᱟ᱾ ᱟᱨ ᱛᱤᱱᱟᱹᱜ ᱞᱤᱧ ᱤᱨ ᱫᱟᱲᱮᱭᱟᱜ ᱠᱟᱱᱟ, ᱤᱱᱟᱹᱜ ᱞᱤᱧ ᱤᱨᱟ ᱦᱟᱸᱜ᱾ ᱟᱨ ᱦᱤᱡᱩᱜᱼᱟᱭ ᱦᱟᱸᱜ ᱟᱨᱚ ᱵᱤᱴᱤ ᱟᱡ ᱢᱟ, ᱢᱟᱱᱮ ᱤᱧ ᱦᱤᱞᱤ ᱦᱤᱡᱩᱜᱼᱟᱭ ᱦᱟᱸᱜ, ᱩᱱᱤ ᱦᱚᱸ ᱜᱚᱲᱚ ᱟᱞᱮᱭᱟ᱾ ᱩᱱᱤ ᱫᱚ ᱫᱟᱠᱟ ᱟᱹᱣᱨᱤ ᱡᱚᱢᱟᱭ ᱛᱚ, ᱛᱚ ᱟᱞᱮ ᱢᱟ ᱫᱟᱠᱟ ᱵᱟᱞᱮ ᱡᱚᱢ ᱠᱟᱜᱼᱟ ᱥᱮ, ᱩᱱᱤ ᱫᱚ ᱫᱟᱠᱟ ᱡᱚᱢ ᱠᱟᱛᱮ ᱦᱤᱡᱩᱜ ᱠᱟᱱᱟᱭ ᱦᱟᱸᱜ᱾ ᱟᱨ ᱛᱤᱨᱮ ᱦᱤᱡᱩᱜ ᱠᱟᱱᱟᱭ ᱦᱟᱸᱜ, ᱟᱞᱮ ᱞᱮ ᱤᱨ ᱦᱟᱛᱟᱲᱟ ᱤᱱᱟᱹᱜ ᱛᱮ᱾ ᱟᱭᱳ ᱢᱟ ᱚᱲᱟᱜ ᱨᱩᱣᱟᱹᱲ ᱮᱱᱟ, ᱛᱚ ᱟᱭᱳ ᱫᱚ ᱩᱱᱤ ᱫᱚ ᱵᱟᱭ ᱤᱨ ᱫᱟᱲᱮᱭᱟᱜᱼᱟ ᱥᱮ, ᱩᱱᱤ ᱫᱚ ᱱᱚᱣᱟ ᱜᱮ ᱠᱮᱥᱟᱨᱤ ᱜᱮ ᱛᱩᱫᱮᱫ ᱛᱟᱦᱮᱱᱟ᱾ ᱩᱱᱤ ᱫᱚ ᱵᱟᱹᱭ ᱵᱟᱹᱭ ᱛᱮ ᱛᱤᱱᱟᱹᱜ ᱮ ᱛᱩᱫ ᱟᱠᱟᱫᱼᱟᱭ᱾ ᱱᱚᱜᱼᱚ ᱱᱚᱛᱮ ᱨᱮ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱜᱼᱚ ᱱᱟ ᱵᱟᱹᱫᱽ ᱨᱮᱱᱟᱜ ᱠᱮᱥᱟᱨᱤ ᱛᱩᱫ ᱟᱠᱟᱫᱼᱟᱭ ᱦᱟᱸᱜ᱾ ᱟᱢ ᱵᱟᱢ ᱯᱚᱴᱚᱢᱚᱜᱼᱟ? ᱤᱧ ᱫᱚ ᱵᱟᱹᱧ ᱯᱚᱴᱚᱢᱚᱜᱼᱟ, ᱤᱧ ᱫᱚᱧ ᱥᱟᱦᱟᱣ ᱫᱟᱲᱮᱭᱟᱜ ᱜᱮᱭᱟ, ᱵᱩᱡᱷᱟᱹᱣ᱾ ᱟᱞᱮ ᱫᱚ ᱠᱚᱲᱟ ᱦᱚᱲ ᱠᱟᱱᱟᱞᱮ, ᱥᱤᱛᱩᱝ ᱫᱚᱞᱮ ᱥᱟᱦᱟᱣ ᱫᱟᱲᱮᱭᱟᱜ ᱜᱮᱭᱟ᱾ ᱠᱩᱲᱤ ᱦᱚᱲ ᱫᱚᱠᱚ ᱜᱚᱥᱚ ᱜᱚᱫᱚᱜᱼᱟ ᱵᱟᱦᱟ ᱞᱮᱠᱟ᱾ ᱦᱟᱯᱮ ᱥᱮ᱾ ᱪᱮᱫᱟᱜ ᱵᱟᱝᱟ? ᱠᱩᱲᱤ ᱦᱚᱲᱟᱜ ᱦᱚᱲᱢᱚ ᱫᱚ ᱵᱟᱦᱟ ᱠᱟᱱᱟ, ᱵᱩᱡᱷᱟᱹᱣ᱾ ᱥᱤᱛᱩᱝ ᱛᱮᱜᱮ ᱜᱚᱥᱚ ᱜᱚᱫᱚᱜᱼᱟ᱾ ᱟᱨ ᱟᱯᱮ ᱫᱚ? ᱠᱚᱲᱟ ᱦᱚᱲᱟᱜ ᱫᱚ ᱤᱭᱟᱹ ᱠᱟᱱᱟ, ᱪᱮᱫ ᱠᱚ ᱞᱟᱹᱭᱟ? ᱪᱟᱹᱴᱟᱹᱱᱤ ᱫᱷᱤᱨᱤ ᱞᱮᱠᱟ ᱠᱮᱴᱮᱡ ᱜᱮᱭᱟ᱾ ᱚᱱᱠᱟ ᱫᱚ ᱟᱞᱚᱢ ᱮᱴᱮᱫᱟ᱾ ᱪᱚᱞᱚ, ᱩᱫᱽᱜᱷᱟᱴᱚᱱ ᱢᱮ ᱟᱫᱚ᱾ ᱪᱚᱞᱚ, ᱩᱫᱽᱜᱷᱟᱴᱚᱱ ᱢᱮ᱾ ᱟᱢ ᱦᱚᱸᱢ ᱥᱮᱴᱮᱨ ᱜᱚᱫ ᱮᱱᱟ᱾ ᱟᱞᱮ ᱢᱟ ᱵᱩᱥᱩᱵ ᱢᱟ ᱵᱟᱞᱮ ᱟᱹᱜᱩ ᱛᱚᱨᱟ ᱞᱮᱫ, ᱟᱞᱮ ᱞᱮ ᱟᱹᱜᱩ ᱠᱮᱫ ᱛᱟᱵᱚᱱ ᱛᱚᱞᱟ᱾ ᱤᱧ ᱟᱹᱜᱩ ᱛᱚᱨᱟ ᱠᱮᱫᱼᱟ᱾ ᱱᱩᱭ ᱥᱮᱴᱮᱨ ᱜᱚᱫ ᱮᱱ ᱛᱟᱞᱮᱭᱟ᱾ ᱟᱞᱮ ᱞᱮ ᱯᱟᱞᱮ ᱞᱚᱜᱚᱱ ᱫᱷᱟᱨᱟ ᱵᱟᱭ ᱦᱤᱡᱩᱜᱼᱟ, ᱱᱩᱭ ᱫᱚ ᱦᱟᱸᱜ ᱫᱟᱠᱟᱭ ᱡᱚᱢ ᱛᱚᱨᱟᱭᱟ ᱛᱚ᱾ ᱥᱮ ᱫᱟᱠᱟ ᱵᱟᱢ ᱡᱚᱢ ᱠᱟᱜ? ᱡᱚᱢ ᱠᱮᱫ ᱫᱚᱧ᱾ ᱚ᱾ ᱱᱚᱜᱼᱚᱭ᱾ ᱱᱮ ᱢᱤᱫᱴᱟᱝ᱾ ᱚᱱᱠᱟ ᱵᱟᱠᱚ ᱛᱩᱫᱟ᱾ ᱱᱮ, ᱤᱧ ᱛᱩᱫᱟᱢ᱾ ᱵᱤᱴᱤ ᱫᱚ ᱪᱷᱳᱞᱟ ᱡᱚᱢ ᱞᱟᱹᱜᱤᱫ ᱦᱚᱨᱚᱵᱚᱨᱚᱜ ᱠᱟᱱᱟ᱾ ᱛᱩᱲᱤ ᱦᱚᱸᱭ ᱢᱮᱥᱟᱦᱟᱹᱧ ᱠᱟᱱᱟ᱾ ᱟᱫᱚ ᱛᱩᱲᱤ ᱫᱚ ᱢᱮᱥᱟᱜ ᱜᱮ ᱫᱚ᱾ ᱯᱩᱨᱟᱹ ᱡᱳᱨᱥᱳᱨ ᱪᱷᱩᱴᱟᱹᱣ ᱦᱩᱭ ᱠᱟᱱᱟ ᱛᱩᱲᱤ ᱤᱨ᱾ ᱤᱧ ᱛᱤᱸᱜᱩ ᱵᱟᱲᱟ ᱟᱠᱟᱱᱟᱹᱧ᱾ ᱪᱮᱫ ᱞᱮ ᱠᱟᱹᱢᱤᱭᱮᱫᱼᱟ? ᱛᱩᱲᱤ ᱠᱚ ᱤᱨᱮᱜᱼᱟ᱾ ᱛᱩᱲᱤ ᱠᱚ ᱤᱨᱮᱜᱼᱟ ᱤᱧ ᱢᱟᱢ ᱛᱟᱠᱚ ᱫᱚ᱾ ᱤᱧ ᱫᱚ ᱪᱷᱳᱞᱟ ᱠᱚᱜᱮᱧ ᱡᱚᱢ ᱵᱟᱲᱟᱭᱮᱫᱼᱟ, ᱞᱟᱹᱭ ᱢᱮ, ᱪᱷᱳᱞᱟ᱾ ᱤᱧ ᱫᱚ ᱪᱷᱳᱞᱟ ᱠᱚᱜᱮᱧ ᱡᱚᱢ ᱵᱟᱲᱟᱭᱮᱫᱼᱟ᱾ ᱚᱸᱰᱮ ᱠᱚᱭᱚᱜ ᱢᱮ ᱟᱨᱦᱚᱸ ᱪᱷᱳᱞᱟ ᱡᱚᱢ᱾ ᱪᱷᱳᱞᱟ ᱠᱚᱜᱮᱧ ᱡᱚᱢᱮᱫᱼᱟ᱾ ᱟᱯᱮ ᱦᱚᱸ ᱡᱚᱢ ᱥᱟᱱᱟᱭᱮᱫ ᱯᱮ ᱠᱷᱟᱱ ᱫᱚ ᱱᱚᱰᱮ ᱦᱤᱡᱩᱜ ᱯᱮ᱾ ᱛᱚ ᱤᱧᱟᱹᱜ ᱠᱟᱹᱢᱤ ᱫᱚ ᱱᱚᱜᱼᱚ ᱱᱟ ᱠᱤᱱ ᱮᱢᱟᱫᱤᱧᱟ᱾ ᱤᱧ ᱫᱚ ᱱᱚᱣᱟ ᱟᱹᱴᱤ ᱦᱚᱨᱟᱭᱮᱫ ᱟᱹᱧ, ᱛᱚᱞ ᱦᱚᱨᱟᱭᱮᱫ ᱟᱹᱧ, ᱟᱨ ᱟᱹᱠᱤᱱ ᱫᱚᱠᱤᱱ ᱤᱨ ᱦᱚᱨᱟᱭᱮᱫᱼᱟ᱾ ᱛᱚ ᱤᱱᱟᱹ ᱠᱷᱟᱱ ᱫᱚ ᱞᱚᱜᱚᱱᱚᱜᱼᱟ, ᱤᱧ ᱛᱚᱞ ᱦᱚᱨᱟᱭᱟ, ᱟᱹᱠᱤᱱ ᱠᱤᱱ ᱤᱨ ᱦᱚᱨᱟᱭᱟ᱾ ᱮᱱᱟᱝ ᱠᱷᱚᱱᱮ ᱟᱹᱴᱤ ᱠᱟᱜ ᱢᱟ, ᱫᱮᱠᱷᱟᱣ ᱢᱮ᱾ ᱦᱮᱸ? ᱮᱱᱟᱝ ᱠᱷᱚᱱᱮᱢ ᱟᱹᱴᱤ ᱠᱟᱜ᱾ ᱛᱤᱱᱟᱹᱜ ᱤᱧ ᱟᱹᱴᱤ ᱟᱠᱟᱫ ᱫᱮᱠᱷᱟᱣ ᱟᱯᱮ ᱠᱟᱹᱱᱟᱹᱧ᱾ ᱱᱚᱜᱼᱚᱭ ᱱᱤᱱᱟᱹᱜ ᱤᱧ ᱟᱹᱴᱤ ᱟᱠᱟᱫᱼᱟ, ᱱᱚᱜᱼᱚᱭ ᱠᱚᱯᱮ ᱧᱮᱞ ᱫᱟᱲᱮᱭᱟᱜ ᱠᱟᱱ ᱜᱮᱭᱟ᱾ ᱱᱚᱜᱼᱚᱭ ᱱᱚᱝᱠᱟᱛᱮ, ᱚᱱᱮ ᱚᱱᱠᱟᱛᱮ, ᱱᱚᱜᱼᱚᱭ, ᱱᱚᱜᱼᱚᱭ, ᱟᱨ ᱱᱚᱜᱼᱚᱭ ᱤᱱᱟᱹᱜ ᱢᱟᱨᱟᱝ ᱜᱮᱞᱮ ᱤᱨ ᱟᱠᱟᱫ ᱫᱚ᱾ ᱟᱫᱷᱟ ᱜᱷᱚᱱᱴᱟ ᱛᱮ᱾ ᱱᱚᱜᱼᱚᱭ ᱵᱤᱴᱤ ᱫᱚ ᱚᱲᱟᱜ ᱩᱴᱟᱹᱜ ᱥᱟᱱᱟᱭᱮ ᱠᱟᱱᱟ ᱡᱮᱴᱷᱤᱢᱟ ᱥᱟᱞᱟᱜ᱾ ᱪᱟᱞᱟᱜ ᱢᱮ᱾ ᱡᱮᱴᱷᱤᱢᱟ ᱩᱱᱤ ᱦᱚᱸ ᱵᱟᱹᱫᱽ ᱮ ᱦᱮᱡ ᱞᱮᱱᱟ, ᱦᱟᱱᱮ ᱦᱟᱸᱰᱮ ᱩᱱᱤ ᱫᱚ ᱛᱩᱲᱤ ᱤᱨ ᱠᱮᱜᱼᱟᱭ, ᱟᱨ ᱩᱱᱤ ᱥᱟᱞᱟᱜ ᱚᱲᱟᱜ ᱩᱴᱟᱹᱜᱼᱟ᱾ A few moments later. ᱛᱚ, ᱛᱮᱦᱮᱧᱟᱜ ᱛᱩᱲᱤ ᱤᱨ ᱫᱚ ᱦᱩᱭ ᱜᱚᱫ ᱮᱱ ᱛᱟᱞᱮᱭᱟ ᱟᱞᱮᱭᱟᱜ ᱫᱚ᱾ ᱟᱨ ᱢᱟᱱᱮ ᱛᱩᱲᱤ ᱤᱨ ᱜᱮ ᱵᱟᱝ ᱜᱟᱱᱚᱜ ᱠᱟᱱᱟ, ᱯᱩᱨᱟᱹ ᱥᱤᱛᱩᱝ ᱠᱮᱜᱼᱟᱭ ᱥᱮ, ᱯᱩᱨᱟᱹ ᱨᱚᱦᱚᱲ ᱟᱠᱟᱱᱟ᱾ ᱛᱚ ᱚᱱᱟ ᱪᱟᱹᱴᱤᱡᱚᱜ ᱠᱟᱱᱟ, ᱛᱚ ᱚᱱᱟ ᱛᱩᱫ ᱠᱟᱛᱮ ᱵᱟᱠᱷᱟᱱ ᱵᱮᱠᱟᱨ ᱜᱮ, ᱚᱱᱟ ᱮᱠᱮᱱ ᱠᱷᱟᱰᱟ ᱠᱷᱟᱰᱟ ᱜᱮᱞᱮ ᱤᱭᱟᱹᱭᱟ, ᱡᱚᱛᱚ ᱧᱩᱨ ᱪᱟᱵᱟᱜ ᱠᱟᱱᱟ᱾ ᱟᱫᱚ ᱚᱱᱟ ᱪᱤᱠᱟᱹ ᱞᱮ ᱢᱚᱱᱮ ᱠᱮᱜᱼᱟ, ᱛᱮᱦᱮᱧ ᱫᱚ ᱤᱱᱟᱹᱜ ᱜᱮᱞᱮ ᱵᱚᱱ ᱤᱨᱟ, ᱛᱚ ᱜᱟᱯᱟ ᱥᱮᱛᱟᱜ ᱨᱮᱵᱚᱱ ᱦᱤᱡᱩᱜᱼᱟ ᱞᱚᱜᱚᱱ ᱫᱷᱟᱨᱟ᱾ ᱛᱚ ᱜᱟᱯᱟ ᱫᱚ ᱥᱮᱛᱟᱜ ᱨᱮ ᱞᱟᱹᱭᱮᱫᱼᱟ ᱞᱮ᱾ ᱦᱳᱭ, ᱜᱟᱯᱟ ᱫᱚ ᱵᱟᱹᱦᱩᱧ ᱢᱮᱛᱟᱭ ᱠᱟᱱᱟ, ᱥᱮᱛᱟᱜ ᱨᱮ ᱮᱠᱫᱚᱢ ᱧᱩᱛ ᱨᱮ ᱵᱮᱨᱮᱫ ᱵᱤᱱ ᱵᱟᱱᱟ ᱦᱚᱲ᱾ ᱱᱩᱭ ᱵᱮᱨᱮᱫ ᱠᱟᱱ ᱛᱟᱞᱮᱭᱟ ᱥᱮ? ᱚᱠᱚᱭ? ᱤᱧ ᱫᱩᱧ ᱵᱮᱨᱮᱫ ᱜᱮᱭᱟ, ᱤᱧ ᱫᱚ ᱧᱩᱛ ᱨᱤᱧ ᱵᱮᱨᱮᱫ᱾ ᱟᱹᱵᱤᱱ ᱜᱮ, ᱱᱩᱠᱤᱱ ᱜᱮ ᱦᱟᱸᱜ ᱢᱮᱱᱟᱜ ᱠᱤᱱᱟ᱾ ᱵᱟᱨᱟᱥᱚᱜ ᱟᱢ ᱛᱤᱨᱮ? ᱮᱱᱟᱝ ᱞᱚᱜᱚᱱ ᱵᱮᱨᱮᱫ ᱜᱟᱯᱟᱧ ᱢᱮᱛᱟ ᱠᱟᱜ ᱠᱤᱱᱟ 4 ᱵᱟᱡᱮ ᱨᱮ ᱵᱮᱨᱮᱫ ᱵᱤᱱ, ᱟᱨ ᱡᱮᱢᱚᱱ 6 ᱵᱟᱡᱮ ᱛᱮᱫᱚ ᱡᱚᱛᱚ ᱫᱟᱠᱟ ᱩᱛᱩ ᱠᱚᱫᱚ ᱤᱥᱤᱱ, ᱟᱨ 6:30 ᱵᱟᱡᱮ ᱛᱮᱫᱚ ᱱᱚᱰᱮ ᱵᱟᱹᱫᱽ ᱵᱚᱱ ᱥᱮᱴᱮᱨᱚᱜᱼᱟ᱾ ᱟᱨ ᱱᱤᱛᱚᱜ ᱫᱚ ᱦᱟᱸᱜ ᱢᱩᱡ ᱟᱲᱟᱜ ᱠᱟᱹᱡ ᱞᱮ ᱥᱤᱫ ᱛᱚᱨᱟᱭᱟ᱾ ᱱᱚᱣᱟ ᱵᱟᱹᱫᱽ ᱨᱮ ᱯᱩᱨᱟᱹ ᱟᱹᱰᱤ ᱫᱟᱹᱨᱭᱟᱹ ᱢᱩᱡ ᱟᱲᱟᱜ ᱢᱮᱱᱟᱜᱼᱟ, ᱛᱚ ᱫᱷᱤᱱᱟᱹᱝ ᱦᱟᱸᱜ ᱞᱮ ᱩᱛᱩᱭᱟ᱾ ᱛᱚ ᱢᱩᱡ ᱟᱲᱟᱜ ᱟᱨ ᱵᱤᱞᱟᱹᱛᱤ ᱥᱟᱞᱟᱜ ᱢᱟ ᱟᱹᱰᱤ ᱥᱤᱵᱤᱞ ᱵᱩᱡᱷᱟᱹᱜᱼᱟ, ᱵᱟᱰᱟᱭ ᱜᱮᱭᱟ ᱯᱮ, ᱟᱯᱮ ᱯᱮ ᱡᱚᱢ ᱟᱠᱟᱫ ᱠᱷᱟᱱ ᱫᱚᱯᱮ ᱴᱷᱤᱠᱟᱹ ᱟᱠᱟᱫ ᱜᱮᱭᱟ ᱦᱟᱸᱜ, ᱟᱨ ᱵᱟᱯᱮ ᱡᱚᱢ ᱟᱠᱟᱫ ᱠᱷᱟᱱ ᱫᱚ ᱵᱟᱯᱮ ᱴᱷᱤᱠᱟᱹ ᱟᱠᱟᱫᱼᱟ᱾ ᱦᱳᱭ, ᱟᱨ ᱩᱛᱩ ᱯᱮ ᱵᱟᱲᱟᱭ ᱠᱷᱟᱱ ᱫᱚ ᱯᱮ ᱥᱤᱵᱤᱞ ᱦᱚᱪᱚ ᱫᱟᱲᱮᱭᱟᱜ ᱜᱮᱭᱟ ᱦᱟᱸᱜ, ᱟᱨ ᱵᱟᱯᱮ ᱵᱟᱲᱟᱭ ᱠᱷᱟᱱ ᱫᱚ ᱚᱱᱟ ᱫᱚ ᱟᱯᱮ ᱵᱟᱝᱟ, ᱡᱚᱛᱚ ᱡᱟᱭᱜᱟ ᱥᱮᱱ ᱵᱷᱤᱱᱟᱹ ᱵᱷᱤᱱᱟᱹ ᱠᱚ ᱩᱛᱩᱭᱟ ᱥᱮ᱾ ᱛᱚ ᱴᱷᱤᱠ ᱜᱮᱭᱟ, ᱛᱚᱵᱮ ᱱᱤᱛᱚᱜ ᱦᱟᱸᱜ ᱢᱩᱡ ᱟᱲᱟᱜ ᱞᱮ ᱥᱤᱫᱟ, ᱤᱱᱟᱹ ᱯᱚᱨᱮ ᱟᱫᱚ ᱚᱲᱟᱜ ᱞᱮ ᱩᱴᱷᱟᱹᱜᱼᱟ᱾ ᱟᱨ ᱫᱟᱠᱟ ᱠᱚ ᱯᱩᱨᱟᱹ ᱨᱮᱸᱜᱮᱡ ᱠᱟᱱᱟ, ᱫᱟᱠᱟ ᱢᱟ ᱵᱟᱞᱮ ᱡᱚᱢ ᱛᱚᱨᱟ ᱟᱠᱟᱫ ᱥᱮ, ᱟᱞᱮ ᱢᱟ ᱱᱟᱥᱛᱟ ᱠᱟᱛᱮ ᱞᱮ ᱦᱮᱡ ᱟᱠᱟᱱᱟ᱾ ᱦᱳᱭ, ᱟᱨ ᱱᱚᱜᱼᱚᱭ ᱱᱩᱭ ᱫᱚ ᱡᱚᱢ ᱠᱟᱜ ᱛᱟᱞᱮ ᱜᱮᱭᱟ, ᱱᱩᱭ ᱫᱚ ᱯᱩᱨᱟᱹ ᱡᱚᱢ ᱵᱤ ᱠᱟᱛᱮ ᱦᱮᱡ ᱟᱠᱟᱱᱟ᱾ ᱪᱮᱫ? ᱪᱚᱞᱚ ᱟᱫᱚ ᱚᱲᱟᱜ ᱞᱮ ᱩᱴᱷᱟᱹᱜ ᱠᱟᱱᱟ᱾ ᱤᱧ ᱫᱚ ᱵᱟᱹᱧ ᱴᱩᱴᱩᱨᱮᱜᱼᱟ᱾ ᱴᱩᱴᱩᱨᱤ ᱠᱟᱛᱷᱟ ᱟᱞᱚᱢ ᱢᱤᱛᱟᱹᱧᱟ, ᱤᱧ ᱫᱚ ᱴᱩᱴᱩᱨᱤ ᱠᱟᱛᱷᱟ ᱵᱟᱝᱟ᱾ ᱚᱱᱟᱧ ᱞᱟᱹᱭ ᱠᱟᱜ ᱢᱮ ᱥᱮ, ᱵᱟᱹᱧ ᱴᱩᱴᱩᱨᱮᱜᱼᱟ, ᱤᱧ ᱫᱚ ᱫᱷᱤᱨᱤ ᱠᱟᱹᱱᱟᱹᱧ᱾ ᱤᱧ ᱫᱚ ᱦᱮᱸᱫᱮᱭᱮᱱᱟᱹᱧ, ᱵᱟᱹᱧ ᱦᱤᱡᱩᱜᱼᱟ, ᱵᱟᱦᱟ ᱠᱟᱹᱱᱟᱹᱧ, ᱪᱟᱹᱴᱟᱹᱱᱤ ᱫᱷᱤᱨᱤ᱾ ᱵᱟᱹᱧ ᱦᱤᱡᱩᱜᱼᱟ᱾ ᱞᱮᱵᱮᱫᱮᱫ ᱛᱤᱧᱟᱹᱭ᱾ ᱟᱫᱚ ᱱᱤᱛᱚᱜ ᱫᱚ ᱚᱲᱟᱜ ᱜᱮᱞᱮ ᱩᱴᱷᱟᱹᱜ ᱠᱟᱱᱟ᱾ ᱟᱫᱚ ᱢᱩᱡ ᱟᱲᱟᱜ ᱠᱚᱫᱚᱞᱮ ᱥᱤᱫ ᱜᱚᱫ ᱠᱮᱜᱼᱟ᱾ ᱚᱱᱟ ᱫᱚ ᱚᱲᱟᱜ ᱨᱤᱧ ᱫᱮᱠᱷᱟᱣ ᱟᱯᱮᱭᱟ ᱛᱤᱱᱟᱹᱜ ᱢᱩᱡ ᱟᱲᱟᱜ ᱞᱮ ᱥᱤᱫ ᱠᱮᱜᱼᱟ᱾ ᱟᱫᱚ ᱪᱚᱞᱚ᱾ ᱢᱚᱱᱮ ᱢᱟ ᱡᱷᱟᱹᱞᱤᱭᱮᱱ, ᱡᱤᱣᱤ ᱦᱚᱸ ᱛᱷᱟᱹᱞᱤᱭᱮᱱᱟ᱾ ᱦᱚᱞᱟᱱᱚᱜ ᱤᱧ ᱪᱟᱞᱟᱣ ᱞᱮᱱᱟ ᱟᱯᱮ ᱴᱚᱞᱟ ᱛᱮ᱾ ᱵᱟᱢ ᱦᱮᱡ ᱟᱠᱟᱱᱟ? ᱦᱮᱨᱢᱮᱫ ᱫᱤᱯᱤᱞ ᱴᱷᱤᱞᱤᱭᱟᱛᱮ ᱫᱟᱜ ᱮᱢ ᱞᱩᱞᱩ ᱠᱟᱱ᱾ ᱢᱟᱥᱮ ᱢᱚᱱᱮ ᱢᱟ ᱡᱷᱟᱹᱞᱤᱭᱮᱱ, ᱡᱤᱣᱤ ᱦᱚᱸ ᱛᱷᱟᱹᱞᱤᱭᱮᱱᱟ᱾ ᱤᱡ ᱨᱮ, ᱤᱡ ᱨᱮ᱾ ᱵᱩᱰᱩ ᱵᱩᱰᱩ ᱵᱩᱞᱮᱴ ᱜᱟᱹᱰᱤ ᱨᱮ ᱟᱢᱤᱧ ᱪᱚᱜᱟ ᱢᱮ᱾ ᱢᱟᱥᱮ ᱢᱚᱱᱮ ᱢᱟ ᱡᱷᱟᱹᱞᱤᱭᱮᱱ, ᱡᱤᱣᱤ ᱦᱚᱸ ᱛᱷᱟᱹᱞᱤᱭᱮᱱᱟ᱾ ᱵᱩᱰᱩ ᱵᱩᱰᱩ ᱵᱩᱞᱮᱴ ᱜᱟᱹᱰᱤ ᱨᱮ ᱟᱢᱤᱧ ᱰᱟᱝᱨᱤ ᱤᱡ ᱨᱮ ᱛᱷᱟᱹᱞᱤ ᱠᱟᱱᱟᱭ᱾ ᱵᱩᱞᱮᱴ ᱜᱟᱹᱰᱤ ᱨᱮ᱾ ᱵᱟᱭ ᱵᱟᱰᱟᱭᱟ᱾ ᱵᱩᱞᱮᱴ ᱜᱟᱹᱰᱤᱧ ᱪᱚᱜᱟ ᱢᱮ, ᱵᱩᱞᱮᱴ ᱜᱟᱹᱰᱤ᱾ ᱵᱩᱞᱮᱴ ᱜᱟᱹᱰᱤ ᱦᱚᱸ ᱛᱟᱭ ᱵᱟᱹᱪᱩᱜ ᱟᱹᱱᱤᱡ᱾ ᱵᱚᱛᱚᱨ ᱵᱚᱛᱚᱨ ᱛᱮ ᱪᱟᱞᱟᱣ ᱦᱩᱭᱩᱜ ᱠᱟᱱᱟ ᱱᱚᱰᱮ ᱧᱮᱞ ᱧᱮᱞ ᱛᱮ᱾ ᱳ, ᱳ, ᱵᱟᱹᱵᱤᱱ ᱵᱚᱛᱚᱨᱚᱜ ᱠᱟᱱᱟ? ᱟᱢᱮᱢ ᱢᱟᱲᱟᱝ ᱠᱟᱱ ᱪᱮᱫ ᱤᱧ? ᱤᱧᱟᱹᱜ ᱫᱚ ᱫᱟᱛᱨᱚᱢ ᱢᱮᱱᱟᱜᱼᱟ᱾ ᱤᱧᱟᱹᱜ ᱫᱟᱛᱨᱚᱢ ᱠᱚᱢᱟ ᱵᱟᱹᱱᱩᱜᱼᱟ᱾ ᱧᱟᱢ ᱠᱟᱜ ᱞᱮᱠᱷᱟᱱᱤᱧ ᱤᱭᱟᱹᱭᱟ ᱱᱟᱦᱟᱜ᱾ ᱫᱚᱢᱮ ᱠᱚ ᱧᱟᱢᱚᱜ ᱠᱟᱱᱟ ᱩᱱᱠᱩ ᱯᱩᱭᱥᱟᱹ ᱵᱟᱞᱟ, ᱯᱩᱨᱟᱹ ᱟᱹᱰᱤ ᱥᱟᱸᱜᱮ ᱠᱟᱱᱟ ᱠᱚ᱾ ᱧᱟᱢᱚᱜ ᱠᱟᱱᱟ᱾ ᱯᱩᱭᱥᱟᱹ ᱵᱟᱞᱟ ᱵᱤᱧ ᱯᱩᱨᱟᱹ ᱠᱚ ᱥᱟᱸᱜᱮ ᱠᱟᱱᱟ, ᱵᱟᱹᱫᱽ ᱨᱮ ᱫᱚᱢᱮ ᱠᱚ ᱧᱟᱢᱚᱜ ᱠᱟᱱᱟ᱾ ᱟᱹᱠᱤᱱ ᱫᱚ ᱪᱷᱳᱞᱟ ᱠᱤᱱ ᱟᱹᱜᱩ ᱛᱚᱨᱟ ᱟᱠᱟᱱᱟ, ᱤᱧ ᱵᱟᱠᱷᱨᱟ ᱫᱚ ᱵᱟᱹᱠᱤᱱ ᱟᱹᱜᱩ ᱟᱠᱟᱫᱼᱟ᱾ ᱱᱩᱠᱤᱱ ᱯᱮ ᱥᱮᱭᱟᱱ ᱯᱮ ᱧᱮᱞᱮᱫ ᱠᱤᱱᱟ ᱥᱮ, ᱪᱷᱳᱞᱟ ᱠᱤᱱ ᱛᱩᱫ ᱛᱚᱨᱟ ᱟᱠᱟᱫᱼᱟ᱾ ᱞᱟᱡ ᱠᱚ ᱵᱚᱜᱚᱡᱚᱜ ᱛᱟᱹᱵᱤᱱᱟ᱾ ᱫᱮ ᱢᱩᱡ ᱟᱲᱟᱜ ᱫᱮᱠᱷᱟᱣ ᱢᱮ, ᱛᱤᱱᱟᱹᱜ ᱵᱚ ᱥᱤᱫ ᱟᱠᱟᱫᱼᱟ᱾ ᱱᱮ ᱤᱱᱟᱹᱜ ᱰᱷᱮᱨ ᱢᱩᱡ ᱟᱲᱟᱜ ᱞᱮ ᱥᱤᱫ ᱟᱠᱟᱫᱼᱟ, ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ᱾ ᱫᱷᱤᱱᱟᱹᱝ ᱵᱟᱠᱷᱨᱟ ᱩᱛᱩ ᱫᱚ ᱦᱩᱭᱩᱜᱼᱟ, ᱢᱤᱫ ᱩᱛᱩ ᱯᱩᱨᱟᱹ ᱨᱟᱥᱮ ᱨᱟᱥᱮ᱾ ᱦᱟᱹᱱᱤ ᱧᱮᱞᱮ ᱯᱮ, ᱯᱷᱳᱱ ᱦᱤᱲᱤᱧ ᱦᱚᱴᱚ ᱟᱠᱟᱫ ᱵᱟᱹᱫᱽ ᱨᱮ, ᱱᱤᱛᱚᱜ ᱨᱩᱣᱟᱹᱲ ᱠᱟᱱᱟᱭ᱾ ᱞᱚᱜᱚᱱ ᱫᱟᱹᱲ ᱢᱮ, ᱚᱠᱚᱭ ᱪᱚᱠᱚ ᱧᱟᱢ ᱜᱚᱫ ᱠᱟᱜ ᱵᱟᱠᱷᱟᱱ᱾ ᱫᱟᱹᱲ ᱠᱮᱜᱼᱟ ᱦᱟᱹᱱᱤ᱾ ᱵᱟᱹᱫᱽ ᱨᱮ ᱯᱷᱳᱱᱮ ᱦᱤᱲᱤᱧ ᱦᱚᱴᱚ ᱟᱠᱟᱫ, ᱯᱩᱨᱟᱹ ᱦᱚᱨᱚᱵᱚᱨᱚ ᱫᱟᱹᱲ ᱟᱛᱮ ᱪᱟᱞᱟᱣ ᱮᱱᱟᱭ᱾ ᱟᱞᱮ ᱯᱟᱞᱮ ᱚᱠᱚᱭ ᱪᱚᱠᱚ ᱧᱟᱢ ᱠᱮᱜᱼᱟ ᱦᱟᱸᱜ᱾ ᱤᱧ ᱫᱚ ᱮᱱᱟᱝ ᱤᱧ ᱢᱮᱛᱟᱭᱟ ᱢᱮᱱᱛᱮ ᱜᱮ, ᱤᱭᱟᱹ᱾ ᱡᱩᱫᱤ ᱦᱚᱲ ᱵᱟᱠᱚ ᱪᱟᱞᱟᱣ ᱟᱠᱟᱱ ᱠᱷᱟᱱ ᱢᱟ ᱴᱷᱤᱠ ᱜᱮᱭᱟ ᱦᱟᱸᱜ᱾ ᱟᱫᱚ ᱯᱷᱳᱱ ᱥᱟᱵ ᱵᱟᱹᱧ ᱧᱮᱞ ᱞᱮᱠᱷᱟᱱ, ᱟᱫᱚ ᱚᱸᱰᱮ ᱫᱚ ᱦᱟᱸᱜ ᱦᱚᱲ ᱫᱚ ᱵᱟᱠᱚ ᱛᱟᱦᱮᱸ ᱞᱮᱱᱟ, ᱧᱟᱢ ᱜᱮᱭᱟ ᱦᱟᱸᱜ ᱯᱟᱞᱮᱱ᱾ A few moments later. ᱪᱮᱞᱮ ᱠᱷᱚᱵᱚᱨ ᱠᱚ ᱪᱮᱫ ᱞᱮᱠᱟ? ᱧᱟᱢ ᱠᱮᱜᱼᱟᱢ? ᱪᱮᱫ? ᱡᱤᱣᱤ ᱜᱮᱛᱟᱢ ᱚᱰᱚᱠ ᱜᱚᱫ ᱞᱮᱱᱟ ᱯᱟᱞᱮ, ᱦᱮᱸ? ᱟᱫᱚ ᱵᱟᱠᱷᱟᱡ ᱫᱚ᱾ ᱯᱷᱳᱱᱮ ᱦᱤᱲᱤᱧ ᱦᱚᱴᱚ ᱞᱮᱫ, ᱱᱚᱜᱼᱚᱭ ᱛᱟᱨᱟ, ᱱᱚᱜᱼᱚ ᱱᱚᱣᱟ ᱯᱷᱳᱱ ᱛᱟᱭ᱾ ᱯᱷᱳᱱᱮ ᱦᱤᱲᱤᱧ ᱦᱚᱴᱚ ᱞᱮᱫ ᱵᱟᱹᱫᱽ ᱨᱮ᱾ ᱱᱤᱛᱚᱜ ᱫᱚ ᱩᱢ ᱠᱟᱛᱮᱱ, ᱫᱟᱠᱟ ᱡᱚᱢ ᱠᱟᱛᱮᱱ, ᱪᱮᱫ ᱪᱤᱠᱟᱹ ᱡᱟᱹᱯᱤᱫ ᱠᱟᱜ ᱡᱟᱹᱯᱤᱫ ᱠᱟᱜ ᱦᱩᱭᱩᱜᱼᱟ᱾ ᱱᱚᱝᱠᱟ ᱥᱤᱛᱩᱝ ᱫᱤᱱ᱾ ᱟᱨ ᱱᱤᱛᱚᱜ ᱫᱚ ᱴᱷᱤᱠ ᱜᱮᱭᱟ, ᱛᱚᱵᱮ ᱩᱢᱩᱜ ᱟᱞᱮ ᱟᱫᱚ, ᱟᱨ ᱡᱟᱹᱯᱤᱫ ᱦᱩᱭᱩᱜᱼᱟ ᱩᱢ ᱠᱟᱛᱮ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱟᱨ ᱵᱟᱯᱮ ᱥᱟᱵᱥᱠᱨᱟᱭᱤᱵ ᱠᱷᱟᱱ ᱫᱚ ᱴᱷᱤᱠ ᱜᱮᱭᱟ, ᱟᱨ ᱵᱟᱯᱮ ᱞᱟᱭᱤᱠ ᱨᱮᱦᱚᱸ ᱴᱷᱤᱠ ᱜᱮᱭᱟ, ᱵᱟᱯᱮ ᱞᱟᱭᱤᱠ ᱠᱷᱟᱱ ᱫᱚ ᱱᱚᱝᱠᱟᱭ ᱯᱮ, ᱟᱨ ᱞᱟᱭᱤᱠ ᱠᱷᱟᱱ ᱫᱚᱯᱮ ᱱᱚᱝᱠᱟᱭ ᱯᱮ᱾ ᱴᱷᱤᱠ ᱜᱮᱭᱟ, ᱵᱟᱭ ᱵᱟᱭ, ᱡᱚᱦᱟᱨ ᱜᱮ᱾ ᱵᱟᱝᱠᱷᱟᱱ ᱫᱚ ᱱᱚᱝᱠᱟ ᱯᱮᱭᱟᱞᱮ᱾ ᱴᱷᱤᱠ ᱜᱮᱭᱟ, ᱵᱟᱭ ᱵᱟᱭ᱾